ᱥᱟᱱᱟᱢ ᱠᱚ ᱛᱟᱵᱚ ᱡᱚᱦᱟᱨ ᱜᱮ᱾ ᱟᱨ ᱮᱛᱚᱦᱚᱵ ᱥᱟᱱᱟᱢ ᱠᱚ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ବନ୍ଧୁମାନେ, ସମସ୍ତଙ୍କୁ ମୋର ନମସ୍କାର। ଯେତେ ବି ଅଛନ୍ତି ମୋ ଭଞ୍ଜ ପ୍ରଦେଶରେ, ସମସ୍ତ ଭାଇମାନଙ୍କୁ ମୋର ସାଦର ନମସ୍କାର। ᱡᱟᱣ ᱫᱤᱱ ᱞᱮᱠᱟᱜᱮ ᱟᱨᱦᱚᱸ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱤᱡ ᱱᱟᱣᱟ ᱴᱚᱯᱤᱠ ᱰᱤᱥᱠᱟᱥᱚᱱ ᱞᱟᱹᱜᱤᱫ ᱛᱮ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱧᱮᱞᱮᱫ ᱜᱮᱭᱟ ᱯᱮ ᱛᱟᱵᱚ ᱤᱧᱟᱹᱜ ᱰᱤᱥᱠᱟᱥᱚᱱ ᱢᱟ ᱵᱷᱚᱸᱡᱽ ᱫᱤᱥᱚᱢ ᱞᱟᱹᱜᱤᱫ ᱛᱟᱞᱟ, ᱵᱷᱚᱸᱡᱽ ᱫᱤᱥᱚᱢ ᱟᱞᱟᱜᱽ ᱞᱟᱹᱜᱤᱫ ᱛᱮ ᱟᱹᱫᱤᱵᱟᱹᱥᱤ ᱠᱚ ᱪᱮᱛᱟᱱ ᱛᱮᱜᱮ᱾ ᱦᱮᱞᱮ ᱱᱚᱣᱟ ᱦᱚᱭᱛᱳ ᱚᱱᱮ ᱢᱮᱱ ᱠᱟᱛᱮ ᱡᱚᱛᱚ ᱦᱚᱲ ᱠᱩᱥᱤ ᱞᱮᱠᱟᱱ ᱡᱤᱱᱤᱥ ᱢᱟ ᱛᱤᱥ ᱨᱮᱦᱚᱸ ᱵᱟᱢ ᱛᱮᱭᱟᱨ ᱫᱟᱲᱮᱭᱟᱜ ᱜᱮᱭᱟ᱾ ᱚᱱᱮ ᱫᱟᱠᱟ ᱩᱛᱩ ᱦᱚᱸ ᱡᱚᱛᱚ ᱦᱚᱲ ᱠᱩᱥᱤ ᱞᱮᱠᱟᱱᱟᱜ ᱫᱚ ᱵᱟᱢ ᱛᱮᱭᱟᱨ ᱫᱟᱲᱮᱭᱟᱜ ᱜᱮᱭᱟ᱾ ᱢᱤᱫ ᱦᱚᱲᱟᱜ ᱵᱟᱝ, ᱢᱤᱫ ᱦᱚᱲᱟᱜ ᱢᱚᱪᱟᱨᱮ, ᱚᱠᱚᱭᱟᱜ ᱫᱚ ᱢᱚᱪᱟᱨᱮ ᱵᱩᱞᱩᱝ ᱟᱫᱟᱜᱼᱟ, ᱚᱠᱚᱭᱟᱜ ᱨᱮᱫᱚ ᱠᱷᱟᱨᱟᱜᱼᱟ, ᱚᱠᱚᱭᱟᱜ ᱨᱮᱫᱚ ᱢᱟᱱᱮ ᱚᱱᱮ ᱢᱮᱱ ᱠᱟᱛᱮ ᱢᱟᱹᱨᱤᱪ ᱡᱟᱹᱥᱛᱤᱜᱼᱟ, ᱦᱟᱲᱦᱟᱫᱼᱟ, ᱪᱤᱠᱟᱹᱜᱼᱟ, ᱚᱱᱮ ᱚᱱᱠᱟ᱾ ᱵᱷᱤᱰᱤᱭᱳ ᱨᱮᱱᱟᱜ ᱦᱚᱸ, ᱤᱧᱟᱹᱜ ᱵᱷᱤᱰᱤᱭᱳ ᱨᱮᱱᱟᱜ ᱤᱯᱷᱮᱠᱴ ᱚᱱᱠᱟᱜᱮ᱾ ᱡᱚᱛᱚ ᱦᱚᱲ ᱫᱚ ᱱᱟᱜ ᱵᱟᱹᱧ ᱠᱩᱥᱤ ᱦᱚᱪᱚ ᱫᱟᱲᱮᱭᱟᱯᱮ ᱠᱟᱱ ᱜᱮᱭᱟ, ᱟᱨ ᱡᱚᱛᱚ ᱦᱚᱲ ᱫᱚ ᱵᱟᱠᱚ ᱠᱩᱥᱤᱜ ᱠᱟᱱ ᱜᱮᱭᱟ᱾ ᱠᱤᱱᱛᱩ ᱡᱟᱦᱟᱸᱭ ᱠᱚ ᱢᱮᱱᱫᱚ, ᱡᱟᱦᱟᱸᱭ ᱦᱚᱲ ᱟᱵᱚᱣᱟᱜ ᱱᱚᱣᱟ ᱢᱚᱭᱩᱨᱵᱷᱚᱸᱡᱽ ᱢᱤᱥᱚᱱ, ᱢᱚᱭᱩᱨᱵᱷᱚᱸᱡᱽ ᱨᱟᱡᱽᱡᱚ ᱟᱞᱟᱜᱽ ᱛᱮ ᱫᱟᱹᱵᱤ, ᱟᱞᱟᱜᱽ ᱫᱟᱹᱵᱤ ᱡᱟᱦᱟᱸᱭᱮ ᱵᱟᱭ ᱠᱩᱥᱤᱭᱟᱜ ᱠᱟᱱᱟ, ᱩᱱᱤ ᱞᱟᱹᱜᱤᱫ ᱛᱮᱫᱚ ᱚᱱᱮ ᱢᱮᱱ ᱠᱟᱛᱮ ᱚᱱᱮ ᱩᱯᱤ ᱡᱟᱹᱱᱩᱢ ᱠᱷᱚᱱᱟᱜ ᱦᱚᱸ ᱟᱨᱚ ᱡᱟᱹᱱᱩᱢᱟᱱ ᱜᱮᱭᱟ᱾ ᱟᱹᱰᱤ ᱡᱳᱨ ᱜᱮ ᱩᱱᱤ ᱫᱚ ᱠᱚᱥᱴᱚᱭ ᱵᱩᱡᱷᱟᱹᱣᱮᱫ ᱜᱮᱭᱟ, ᱟᱹᱰᱤ ᱡᱳᱨ ᱜᱮᱠᱚ ᱨᱟᱹᱜᱤᱜ ᱠᱟᱱᱟ᱾ ᱪᱮᱫ ᱞᱮᱠᱟᱨᱮ ᱟᱠᱚᱣᱟᱜ ᱢᱤᱥᱚᱱ ᱛᱟᱠᱚ ᱱᱚᱣᱟ ᱫᱩᱣᱟᱨᱟ ᱛᱮ ᱯᱷᱮᱞᱚᱜ ᱠᱟᱱᱟ, ᱯᱷᱮᱞᱤᱭᱚᱨᱚᱜ ᱠᱟᱱᱟ, ᱵᱟᱝ ᱠᱚ ᱥᱚᱯᱷᱚᱞ ᱫᱟᱲᱮᱭᱟᱜ ᱠᱟᱱᱟ᱾ ᱡᱟᱦᱟᱸ ᱪᱮ ᱦᱚᱲ ᱠᱚ ᱟᱹᱰᱤ ᱜᱟᱱ ᱜᱮᱠᱚ ᱢᱟᱱᱮ ᱟᱹᱰᱤ ᱦᱚᱲ ᱜᱮ ᱢᱮᱱᱟᱜ ᱠᱚᱜᱮᱭᱟ, ᱟᱞᱮ ᱫᱚ ᱟᱹᱫᱤᱵᱟᱹᱥᱤ ᱠᱚ ᱩᱱᱱᱚᱛᱤ ᱞᱮ ᱪᱟᱦᱟᱣᱮᱜᱼᱟ᱾ ᱛᱤᱱ ᱦᱤᱞᱳᱜ ᱜᱮ ᱱᱟᱨᱟ ᱠᱚ ᱮᱢᱟ, ᱩᱱᱤ ᱫᱚ ᱡᱟᱦᱟᱸᱭ ᱜᱮ ᱦᱩᱭᱮᱱ, ᱡᱟᱦᱟᱸ ᱯᱟᱨᱴᱤ ᱨᱤᱱᱤᱡ ᱜᱮ ᱦᱩᱭᱮᱱ, ᱵᱤᱡᱮᱰᱤ, ᱵᱤᱡᱮᱯᱤ, ᱡᱮᱮᱢᱮᱢ, ᱚᱱᱮ ᱫᱚ ᱟᱨᱦᱚᱸ ᱞᱤᱧ ᱢᱮᱛᱟ, ᱢᱟᱱᱮ ᱡᱟᱦᱟᱸᱭ ᱜᱮ ᱢᱮᱱᱟᱜ ᱠᱚ, ᱡᱚᱛᱚ ᱦᱚᱲ ᱜᱮ, ᱱᱤᱛᱚᱜ ᱢᱟ ᱟᱨᱦᱚᱸ ᱢᱤᱫᱴᱤᱡ ᱵᱟᱢᱥᱮᱯ ᱠᱚ, ᱥᱤᱯᱤᱟᱭ, ᱥᱤᱯᱤᱮᱢ, ᱢᱟᱱᱮ ᱟᱢ ᱟᱫᱢᱤ ᱯᱟᱨᱴᱤ, ᱡᱚᱛᱚ ᱜᱮ ᱡᱟᱦᱟᱸᱭ ᱜᱮ ᱢᱮᱱᱟᱜ ᱠᱚ, ᱡᱚᱛᱚ ᱦᱚᱲ ᱜᱮᱠᱚ ᱢᱮᱱ ᱜᱮᱭᱟ, ᱟᱯᱮ ᱟᱹᱫᱤᱢ ᱠᱚᱣᱟᱜ ᱱᱟᱯᱟᱭ ᱞᱟᱹᱜᱤᱫ ᱛᱮ, ᱟᱯᱮ ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱛᱮ, ᱟᱯᱮᱭᱟᱜ ᱩᱱᱱᱚᱛᱤ ᱞᱮ ᱪᱟᱦᱟᱣᱮᱫᱼᱟ᱾ ᱪᱮᱫ ᱞᱮᱠᱟᱨᱮ ᱟᱯᱮ ᱩᱱᱱᱚᱛᱤ ᱨᱮᱯᱮ ᱥᱮᱴᱮᱨᱚᱜᱼᱟ, ᱪᱮᱫ ᱞᱮᱠᱟᱨᱮ ᱟᱯᱮᱭᱟᱜ ᱥᱤᱠᱪᱷᱟ ᱥᱩᱫᱨᱚᱰᱷᱚᱜᱼᱟ, ᱚᱱᱟ ᱞᱟᱹᱜᱤᱫ ᱟᱞᱮ ᱫᱚ ᱥᱮᱛᱟᱜ ᱟᱹᱭᱩᱵ, ᱢᱟᱱᱮ, ᱫᱤᱱ ᱜᱚᱴᱟ ᱚᱱᱟ ᱜᱮ ᱩᱭᱦᱟᱹᱨ ᱟᱠᱟ ᱢᱮᱱᱟᱜ ᱟᱠᱟᱫ ᱞᱮᱭᱟ᱾ ᱡᱚᱛᱚ ᱫᱤᱱ ᱞᱮ ᱩᱭᱦᱟᱹᱨᱮᱜᱼᱟ᱾ ᱢᱮᱱᱠᱷᱟᱱ ᱩᱱᱠᱩ ᱦᱚᱲᱤᱧ ᱠᱩᱞᱤ ᱠᱚᱣᱟ, ᱡᱩᱫᱤ ᱟᱠᱚ ᱩᱱᱱᱚᱛᱤ ᱠᱚ ᱪᱟᱦᱟᱣᱮᱜᱼᱟ, ᱩᱱᱤ ᱫᱚ ᱡᱟᱦᱟᱸᱭ ᱯᱟᱨᱴᱤ ᱨᱤᱱᱤᱡ ᱜᱮ ᱦᱩᱭ ᱠᱚ, ᱡᱟᱦᱟᱸᱭ ᱜᱮ ᱦᱩᱭ ᱠᱚ, ᱢᱟᱲᱟᱝ ᱠᱷᱚᱱᱤᱧ ᱢᱮᱛᱟ ᱯᱮ, ᱩᱱᱤ ᱫᱚ BJP, BJD, ᱢᱟᱱᱮ JMM ᱦᱩᱭᱮᱱ, ᱟᱨ ᱵᱟᱝᱢᱟ ᱟᱢ ᱟᱫᱢᱤ ᱯᱟᱨᱴᱤ ᱦᱩᱭᱮᱱ, ᱟᱨ ᱵᱟᱝᱢᱟ ᱡᱟᱦᱟᱸᱭ ᱜᱮ ᱟᱹᱰᱤᱜᱟᱱ ᱯᱟᱨᱴᱤ ᱢᱮᱱᱟᱜ ᱠᱚᱣᱟ, ᱡᱚᱛᱚ ᱚᱱᱟ ᱵᱟᱹᱞᱤᱧ ᱩᱭᱦᱟᱹᱨ ᱫᱟᱲᱮᱭᱟᱜ, ᱵᱟᱹᱞᱤᱧ ᱥᱮᱴᱮᱨ ᱫᱟᱲᱮᱭᱟᱜ ᱠᱟᱱᱟ᱾ ᱠᱤᱱᱛᱩ ᱡᱟᱦᱟᱸᱭ ᱡᱩᱫᱤ ᱠᱚ ᱢᱮᱱᱟ ᱟᱵᱚᱣᱟᱜ ᱞᱟᱹᱜᱤᱫ, ᱟᱵᱚ ᱟᱹᱫᱤᱵᱟᱹᱥᱤ ᱞᱟᱹᱜᱤᱫ, ᱟᱵᱚ ᱥᱚᱢᱟᱡᱽ ᱞᱟᱹᱜᱤᱫ ᱡᱟᱦᱟᱸᱭ ᱵᱮᱥ ᱠᱚ ᱠᱟᱹᱢᱤ ᱠᱟᱱᱟ, ᱵᱮᱥ ᱠᱚ ᱩᱭᱦᱟᱹᱨᱮᱜᱼᱟ ᱢᱮᱱᱛᱮ ᱠᱚ ᱩᱭᱦᱟᱹᱨᱮᱜᱼᱟ, ᱩᱱᱠᱩ ᱟᱵᱚᱣᱟᱜ ᱵᱤᱫᱷᱟᱱ ᱥᱚᱵᱷᱟ ᱨᱮ, ᱳᱰᱤᱥᱟ ᱵᱤᱫᱷᱟᱱ ᱥᱚᱵᱷᱟ ᱨᱮ ᱥᱟᱶᱛᱮ ᱡᱟᱦᱟᱸᱭ ᱜᱮ ᱳᱰᱤᱥᱟ ᱠᱷᱚᱱᱟᱜ MP ᱠᱚ ᱱᱤᱨᱵᱟᱪᱤᱛ ᱠᱟᱛᱮ ᱠᱚ ᱥᱮᱱ ᱟᱠᱟᱱᱟ ᱫᱤᱞᱞᱤ ᱫᱚᱨᱵᱟᱨ ᱛᱮ, ᱳᱰᱤᱥᱟ ᱨᱤᱱ MLA ᱵᱤᱫᱷᱟᱱ ᱥᱚᱵᱷᱟ ᱨᱮ ᱟᱞᱮᱭᱟᱜ ᱥᱟᱨᱱᱟ ᱫᱷᱚᱨᱚᱢ ᱠᱳᱰ, ᱥᱟᱨᱱᱟ ᱫᱷᱚᱨᱚᱢ ᱢᱟᱱᱱᱚᱛᱟᱭ ᱧᱟᱢ ᱢᱟ ᱢᱮᱱᱛᱮ ᱵᱤᱫᱷᱟᱱ ᱥᱚᱵᱷᱟ ᱨᱮ ᱛᱤᱱᱟᱹᱜ ᱫᱷᱟᱣ ᱠᱚ ᱢᱮᱱ ᱟᱠᱟᱜᱼᱟ? ᱳᱰᱤᱥᱟ ᱨᱤᱱ MP ᱡᱟᱦᱟᱸᱭᱮ ᱢᱮᱱᱮᱜᱼᱟ, ᱟᱞᱮ ᱫᱚ ᱟᱹᱫᱤᱵᱟᱹᱥᱤ ᱠᱚᱣᱟᱜ ᱞᱟᱹᱜᱤᱫ ᱛᱮ ᱟᱹᱰᱤ ᱜᱮᱞᱮ ᱩᱭᱦᱟᱹᱨᱮᱜᱼᱟ᱾ ଆମେ ସବୁ ସଦା ସର୍ବଦା ଆଦିବାସୀମାନଙ୍କ ଉନ୍ନତି ପାଇଁ ଚିନ୍ତିତ। ସକାଳେ, ସଞ୍ଜରେ, ଦିନରେ, ରାତିରେ ସବୁବେଳେ ଆମେ ଆଦିବାସୀମାନଙ୍କ ପାଇଁ ଚିନ୍ତା କରୁଛୁ। ସେଇ MLA, ସେଇ MLA ଭାଇମାନଙ୍କୁ ମୁଁ ପଚାରୁଛି, ବିଧାନସଭାରେ ଆଦିବାସୀମାନଙ୍କର ସବୁ ଏତେ ଦିନ ଧରି କାନ୍ଦୁଛନ୍ତି, ସାରନା ଧର୍ମର ମାନ୍ୟତା ଦିଆଯାଉ। ସାରନା ଧର୍ମର ମାନ୍ୟତା ପାଇଁ ବିଧାନସଭାରେ କେତେ ଥର ପ୍ରଶ୍ନ ଉଠେଇଛନ୍ତି? ଦୟାକରି ସେଇ ପ୍ରଶ୍ନର ଉତ୍ତର, ସେହି ପ୍ରଶ୍ନର ଉତ୍ତର ଆସନ୍ତା ଇଲେକ୍ସନରେ ସମସ୍ତ ଭୋଟର ଆପଣମାନଙ୍କୁ ପଚାରିବେ, ଆପଣଙ୍କ ନିର୍ବାଚନ ମଣ୍ଡଳୀରେ ଆପଣମାନଙ୍କୁ ତାର ଜବାବ ଦେବା ପାଇଁ ପଡ଼ିବ। କେତେ ଥର ଆପଣ ବିଧାନସଭାରେ ଝଡ଼ ଉଠେଇଛନ୍ତି ଯେ ସାରନା ଧର୍ମର ମାନ୍ୟତା ଦିଆଯାଉ ବୋଲିକି? ମୟୂରଭଞ୍ଜ, କେନ୍ଦୁଝର, ସୁନ୍ଦରଗଡ଼, ମୟୂରଭଞ୍ଜ, କେନ୍ଦୁଝର, ସୁନ୍ଦରଗଡ଼ର ଆଦିବାସୀ ସବୁବେଳେ ସେମାନେ ଦାବି କରି ଆସୁଛନ୍ତି, ଆମର ଧର୍ମ, ଆମେ ଆଦିବାସୀ, ଆମ ଧର୍ମ ସାରନା। ସାରନା ଧର୍ମର ମାନ୍ୟତା ଦିଆଯାଉ, କେତେ ଥର ଉଠେଇଛନ୍ତି। ତା ସହିତ ଆମ ଅଲଚିକି, ଅଲଚିକି ପାଇଁ ମଧ୍ୟ ଅନେକ ଥର, ଅନେକ ଥର ରାଲି ହେଇଛି, ଅନେକ ଥର ବିଧାନସଭା ସମ୍ମୁଖରେ ଧାରଣାରେ ବସିଛନ୍ତି। କିନ୍ତୁ କେତେ ଦରଦ ସରକାର, କେତେ ଦରଦ ଆମ ᱚᱞᱪᱤᱠᱤ ପାଇଁ? ᱟᱵᱚᱨᱮᱱ MLA, MP ᱡᱟᱦᱟᱸᱭ ᱜᱮ ᱱᱤᱛᱚᱜ ᱢᱮᱱᱟᱜ ᱟᱠᱟᱫ ᱠᱚ, ᱡᱟᱦᱟᱸ ᱯᱟᱨᱴᱤ ᱠᱷᱚᱱᱟᱜ ᱠᱚ ᱢᱮᱱᱟᱜ ᱟᱠᱟᱫ ᱠᱚ, ᱩᱱᱠᱩ ᱠᱚᱦᱚᱸ ᱵᱚᱭᱦᱟ ᱟᱵᱚᱣᱟᱜ ᱚᱞᱪᱤᱠᱤ ᱞᱟᱹᱜᱤᱫ ᱛᱤᱱᱟᱹᱜ ᱫᱷᱟᱣ ᱠᱚ ᱢᱮᱱ ᱟᱠᱟᱫᱼᱟ ᱵᱤᱫᱷᱟᱱ ᱥᱚᱵᱷᱟ ᱨᱮ ᱚᱞᱪᱤᱠᱤ ᱫᱚ ᱛᱟᱞᱮ ᱢᱟᱱᱱᱚᱛᱟ ᱮᱢᱟᱜ ᱯᱮ ᱢᱮᱱᱛᱮ? ᱢᱟᱱᱮ ᱳᱰᱤᱥᱟ ᱨᱮᱦᱚᱸ ᱢᱤᱫᱴᱤᱡ ᱡᱟᱦᱟᱸ ᱫᱷᱟᱯ ᱨᱮᱜᱮ ᱚᱱᱟ ᱫᱚ ᱨᱟᱡᱽᱵᱷᱟᱥᱟ ᱞᱮᱠᱟᱛᱮ ᱦᱩᱭᱩᱜ ᱢᱟ ᱢᱮᱱᱛᱮ ᱛᱤᱱᱟᱹᱜ ᱫᱷᱟᱣ ᱠᱚ ᱢᱮᱱ ᱟᱠᱟᱫᱼᱟ᱾ ᱵᱟᱨᱦᱮ ᱦᱚᱲ ᱫᱚ ᱡᱟᱦᱟᱸ ᱛᱤᱱᱟᱹᱜ ᱜᱮᱵᱚᱱ ᱫᱚᱱ, ᱟᱵᱚᱨᱮᱱ MLA, MP ᱡᱚᱠᱷᱚᱱ, ᱟᱵᱚᱨᱮᱱ MLA ᱡᱩᱫᱤ ᱵᱤᱫᱷᱟᱱ ᱥᱚᱵᱷᱟ ᱨᱮ ᱵᱟᱠᱚ ᱢᱮᱱᱟ, ᱟᱵᱚᱨᱮᱱ MP ᱡᱩᱫᱤ ᱫᱤᱞᱞᱤ ᱫᱚᱨᱵᱟᱨ ᱨᱮ ᱵᱟᱠᱚ ᱢᱮᱱᱟ, ᱟᱞᱮᱭᱟᱜ ᱦᱚᱸ ᱱᱚᱣᱟ ᱛᱟᱞᱮ ᱨᱟᱡᱽᱵᱷᱟᱥᱟ ᱦᱩᱭᱩᱜ ᱢᱟ ᱢᱮᱱᱛᱮ, ᱛᱤᱥ ᱨᱮᱦᱚᱸ ᱵᱚᱭᱦᱟ ᱱᱚᱣᱟ ᱫᱚ ᱵᱟᱭ ᱥᱚᱢᱵᱷᱚᱵᱚᱜᱼᱟ᱾ ᱡᱟᱦᱟᱸ ᱛᱤᱱᱟᱹᱜ ᱵᱚᱱ ᱨᱟᱜᱽ ᱨᱮᱦᱚᱸ, ᱚᱱᱟ ᱠᱷᱟᱹᱛᱤᱨ ᱛᱮᱜᱮ, ᱱᱚᱜᱼᱚᱭ ᱱᱚᱣᱟ ᱠᱷᱟᱹᱛᱤᱨ ᱛᱮᱜᱮ ᱛᱮᱦᱮᱧ ᱫᱚ ᱢᱚᱭᱩᱨᱵᱷᱚᱸᱡᱽ ᱢᱤᱥᱚᱱ ᱩᱭᱦᱟᱹᱨ ᱠᱟᱜ ᱯᱮ ᱛᱟᱵᱚ ᱵᱚᱭᱦᱟ᱾ ᱟᱨ ᱢᱤᱫᱴᱤᱡ ᱡᱤᱱᱤᱥ, ᱡᱟᱦᱟᱸ ᱛᱤᱥ ᱵᱷᱳᱨ, ᱡᱟᱦᱟᱸ ᱛᱤᱱᱟᱹᱜ ᱵᱷᱳᱨ ᱥᱟᱨᱱᱟ ᱫᱷᱚᱨᱢᱚ ᱨᱮᱱᱟᱜ ᱢᱟᱱᱱᱚᱛᱟ ᱥᱚᱨᱠᱟᱨ ᱵᱟᱭ ᱮᱢᱟ, ᱥᱚᱨᱠᱟᱨ ᱵᱟᱭ ᱮᱢ ᱟᱠᱟᱣᱟᱫ ᱵᱚᱱᱟ, ᱤᱱᱟᱹ ᱵᱷᱳᱨ ᱫᱚ ᱡᱟᱦᱟᱸ ᱛᱤᱱᱟᱹᱜ ᱜᱮ ᱦᱚᱲ ᱵᱚᱱ ᱢᱮᱱᱮᱫ, ᱟᱵᱚᱣᱟᱜ ᱡᱟᱦᱮᱨ ᱜᱟᱲ ᱞᱟᱹᱜᱤᱫ ᱛᱤᱱᱟᱹᱜ ᱯᱷᱚᱸᱰ ᱦᱤᱡᱩᱜ ᱠᱟᱱᱟ᱾ ᱵᱚᱭᱦᱟ, ᱟᱵᱚ ᱢᱟ ᱟᱹᱫᱤᱢ ᱡᱟᱹᱛᱤ ᱢᱟ ᱞᱮᱠᱷᱟ ᱨᱮᱜᱮ ᱟᱹᱣᱨᱤ ᱵᱚᱱ ᱦᱤᱡᱩᱜᱼᱟ᱾ ᱟᱵᱚᱣᱟᱜ ᱫᱷᱚᱨᱚᱢ ᱪᱮᱫ ᱠᱟᱱᱟ, ᱫᱷᱚᱨᱚᱢ ᱨᱮᱱᱟᱜ ᱞᱮᱠᱷᱟ ᱜᱮ ᱟᱹᱣᱨᱤ ᱦᱤᱡᱩᱜᱼᱟ᱾ ᱥᱚᱨᱠᱟᱨ ᱴᱷᱮᱱ ᱱᱤᱛᱚᱜ ᱫᱷᱟᱹᱵᱤᱡ ᱛᱮᱦᱚᱸ ᱟᱵᱚ ᱫᱚ ᱡᱟᱦᱮᱨ ᱜᱟᱲ ᱨᱮᱵᱚᱱ ᱵᱚᱸᱜᱟᱜᱼᱟ ᱢᱮᱱᱛᱮ ᱴᱷᱤᱠᱟᱹ ᱜᱮ ᱵᱟᱹᱱᱩᱜ, ᱢᱟᱱᱮ ᱚᱞ ᱛᱚᱞ ᱠᱟᱛᱮ ᱫᱚ ᱵᱟᱹᱱᱩᱜ ᱟᱹᱱᱤᱡ᱾ ᱮᱱᱠᱷᱟᱱ ᱟᱵᱚᱣᱟᱜ ᱡᱟᱦᱮᱨ ᱜᱟᱲ ᱞᱟᱹᱜᱤᱫ, ᱡᱟᱦᱮᱨ ᱜᱟᱲ ᱨᱮᱱᱟᱜ ᱩᱱᱱᱚᱛᱤ ᱞᱟᱹᱜᱤᱫ, ᱟᱵᱚᱣᱟᱜ ᱵᱚᱸᱜᱟ ᱛᱷᱟᱱ ᱨᱮᱱᱟᱜ ᱩᱱᱱᱚᱛᱤ ᱞᱟᱹᱜᱤᱫ ᱥᱚᱨᱠᱟᱨ ᱪᱮᱫ ᱞᱮᱠᱟᱨᱮ ᱯᱩᱭᱥᱟᱹᱭ ᱮᱢᱚᱜᱼᱟ? ᱟᱹᱛᱩ ᱟᱹᱛᱩ, ᱵᱟᱡᱟᱨ ᱵᱟᱡᱟᱨ ᱦᱚᱲ ᱠᱚ ᱢᱮᱛᱟ ᱵᱚᱱ ᱠᱟᱱᱟ, ᱦᱚᱲ ᱠᱚ ᱠᱩᱥᱪᱤᱱᱮᱜᱼᱟ ᱠᱚ, ᱯᱨᱚᱥᱱᱚᱭᱮᱜᱼᱟ ᱠᱚ, ᱢᱤᱫ ᱞᱮᱛᱟᱲ ᱠᱚ ᱯᱨᱚᱥᱱᱚᱭᱮᱜᱼᱟ᱾ ᱢᱚᱱᱫᱤᱨ ᱞᱟᱹᱜᱤᱫ ᱫᱚ ᱯᱩᱭᱥᱟᱹᱭ ᱮᱢᱚᱜ ᱠᱟᱱᱟ ᱥᱚᱨᱠᱟᱨ, ᱢᱮᱱᱠᱷᱟᱱ ᱡᱟᱦᱮᱨ ᱜᱟᱲ ᱞᱟᱹᱜᱤᱫ ᱪᱮᱫᱟᱜ ᱵᱟᱭ ᱮᱢᱚᱜ ᱠᱟᱱᱟ? ᱱᱚᱜᱼᱚᱭ ᱱᱚᱣᱟ ᱦᱩᱭᱩᱜ ᱠᱟᱱᱟ ᱵᱚᱭᱦᱟ ᱤᱧᱟᱹᱜ ᱩᱭᱦᱟᱹᱨ ᱛᱮ, ᱤᱧ ᱞᱟᱹᱜᱤᱫ ᱛᱮ, ᱟᱯᱮ, ᱤᱧᱤᱧ ᱮᱢᱚᱜ ᱠᱟᱱᱟ ᱩᱛᱛᱚᱨ ᱟᱯᱮ ᱠᱚ ᱥᱟᱢᱱᱟ ᱨᱮ᱾ ᱤᱧᱟᱹᱜ ᱩᱭᱦᱟᱹᱨ ᱛᱮ ᱡᱟᱦᱟᱸ ᱛᱤᱱᱟᱹᱜ ᱤᱧ ᱥᱮᱴᱮᱨ ᱠᱮᱭᱟ, ᱚᱱᱟ ᱨᱮᱱᱟᱜ ᱩᱛᱛᱚᱨ ᱤᱧ ᱮᱢᱟ ᱯᱮ ᱠᱟᱱᱟ᱾ ᱟᱨ ᱡᱩᱫᱤ ᱤᱧᱟᱹᱜ ᱩᱛᱛᱚᱨ ᱨᱮ ᱵᱟᱯᱮ ᱠᱩᱥᱤᱜ ᱠᱟᱱᱟ, ᱟᱯᱮᱭᱟᱜ ᱥᱟᱴᱤᱥᱯᱷᱮᱠᱥᱚᱱ ᱵᱟᱭ ᱦᱩᱭᱩᱜ ᱠᱟᱱᱟ᱾ ᱡᱟᱦᱟᱸᱭ ᱜᱮ ᱢᱮᱱᱟᱜ ᱟᱠᱟᱫ ᱠᱚ ᱛᱟᱵᱚ, MLA, MP ᱛᱟᱵᱚ, ᱠᱩᱞᱤ ᱠᱚᱯᱮ, ᱱᱚᱣᱟ ᱥᱟᱹᱨᱤ ᱠᱟᱛᱷᱟ ᱠᱟᱱᱟ ᱪᱮ ᱵᱟᱝ ᱠᱟᱱᱟ? ᱡᱩᱫᱤ ᱫᱷᱚᱨᱢᱚ ᱨᱮᱱᱟᱜ ᱢᱟᱱᱱᱚᱛᱟ ᱵᱟᱭ ᱧᱟᱢᱟ, ᱚᱱᱟ ᱫᱷᱚᱨᱢᱚ ᱨᱮᱱᱟᱜ ᱩᱱᱱᱚᱛᱤ ᱞᱟᱹᱜᱤᱫ, ᱚᱱᱟ ᱫᱷᱚᱨᱢᱚ ᱨᱮᱱᱟᱜ ᱫᱷᱚᱨᱢᱚᱥᱛᱷᱚᱞᱤ ᱩᱱᱱᱚᱛᱤ ᱞᱟᱹᱜᱤᱫ ᱥᱚᱨᱠᱟᱨ ᱚᱱᱟ ᱯᱷᱟᱱᱰᱤᱝ ᱟᱭ ᱪᱮ, ᱯᱷᱚᱸᱰᱮ ᱮᱢᱚᱜᱼᱟ ᱪᱮ, ᱮᱢᱚᱜ ᱟᱭ ᱪᱮ ᱵᱟᱝᱟ? ᱠᱩᱞᱤ ᱠᱚᱯᱮ ᱛᱟᱵᱚ᱾ ᱤᱧᱟᱹᱜ ᱩᱭᱦᱟᱹᱨ ᱛᱮᱫᱚᱧ ᱢᱮᱛᱟᱫ ᱯᱮᱭᱟ, ᱡᱟᱦᱟᱸ ᱛᱤᱱᱟᱹᱜ ᱵᱚ ᱥᱟᱨᱱᱟ ᱫᱷᱚᱨᱢᱚ ᱨᱮᱱᱟᱜ ᱢᱟᱱᱱᱚᱛᱟ ᱥᱚᱨᱠᱟᱨ ᱵᱟᱭ ᱮᱢᱚᱜᱼᱟ, ᱵᱟᱭ ᱴᱷᱤᱠᱟᱹ ᱟᱠᱟᱫ ᱵᱚᱱᱟ ᱥᱟᱨᱱᱟ ᱫᱷᱚᱨᱢᱚ ᱟᱹᱫᱤᱵᱟᱹᱥᱤ ᱠᱚᱣᱟᱜ ᱢᱮᱱᱛᱮ, ᱟᱹᱫᱤᱵᱟᱹᱥᱤ ᱠᱚᱣᱟᱜ ᱫᱷᱚᱨᱢᱚᱥᱛᱷᱚᱞᱤ ᱫᱚ ᱮᱴᱟᱜ ᱞᱮᱠᱟᱱᱟ, ᱟᱹᱫᱤᱵᱟᱹᱥᱤ ᱠᱚᱣᱟᱜ ᱨᱟᱭᱨᱤᱛ ᱟᱹᱨᱤᱪᱟᱹᱞᱤ ᱫᱷᱚᱨᱚᱢ ᱛᱟᱠᱚ ᱮᱴᱟᱜᱼᱟ ᱢᱮᱱᱛᱮ ᱡᱟᱦᱟᱸ ᱛᱤᱱ ᱵᱷᱳᱨ ᱵᱟᱭ ᱴᱷᱤᱠᱟᱹ ᱟᱠᱟᱫ ᱵᱚᱱᱟ, ᱟᱵᱚ ᱞᱟᱹᱜᱤᱫ ᱛᱮᱫᱚ ᱢᱤᱫ ᱯᱩᱭᱥᱟᱹ ᱥᱚᱨᱠᱟᱨ ᱴᱷᱮᱱ ᱠᱷᱚᱱᱟᱜ ᱫᱚ ᱵᱟᱭ ᱦᱤᱡᱩᱜᱼᱟ᱾ ᱟᱹᱞᱤᱧᱟᱜ ᱩᱭᱦᱟᱹᱨ ᱞᱤᱧ ᱞᱟᱹᱭᱟᱫ ᱯᱮᱭᱟ ᱟᱯᱮ ᱠᱚᱴᱷᱮᱱ᱾ ᱠᱩᱥᱤᱭᱟᱜ ᱯᱮ ᱵᱟᱯᱮ ᱠᱩᱥᱤᱭᱟᱜᱼᱟ, ᱟᱹᱞᱤᱧᱟᱜ ᱩᱛᱛᱚᱨ ᱨᱮ ᱚᱠᱚᱭ ᱯᱮ ᱥᱟᱱᱛᱤᱭᱟ ᱵᱟᱭ ᱥᱟᱱᱛᱤᱭᱟ, ᱚᱱᱟ ᱫᱚ ᱡᱩᱫᱤ ᱵᱟᱯᱮ ᱥᱟᱱᱛᱤᱭᱟ, ᱮᱱᱠᱷᱟᱱ ᱫᱚ ᱛᱚᱵᱮ ᱠᱩᱞᱤ ᱞᱮᱜᱟ ᱠᱚᱯᱮ, ᱠᱩᱞᱤ ᱵᱩᱡᱷᱟᱹᱣ ᱠᱚᱯᱮ᱾ ᱟᱨᱚ ᱟᱹᱞᱤᱧ ᱫᱚ ᱯᱚᱱᱰᱤᱛ ᱫᱚᱧ ᱵᱟᱝ ᱠᱟᱱᱟ, ᱤᱧ ᱫᱚ ᱦᱩᱰᱤᱧ ᱦᱩᱰᱤᱧ ᱢᱤᱫᱴᱤᱡ, ᱢᱟᱱᱮ ᱡᱟᱦᱟᱸ ᱛᱤᱱᱟᱹᱜ ᱜᱮ ᱤᱧᱟᱹᱜ ᱩᱭᱦᱟᱹᱨ ᱛᱮ ᱟᱹᱵᱤ ᱛᱤᱧ ᱯᱟᱹᱵᱤ ᱟᱠᱟᱫᱼᱟ, ᱠᱤᱱᱛᱩ ᱤᱧ ᱠᱷᱚᱱᱟᱜ ᱡᱟᱦᱟᱸᱭ ᱜᱮ ᱮᱠᱥᱯᱤᱨᱤᱭᱮᱱᱥ ᱢᱮᱱᱟᱜᱼᱟ, ᱟᱹᱰᱤ ᱜᱟᱱ ᱮᱠᱥᱯᱤᱨᱤᱭᱮᱱᱥ ᱦᱚᱲ ᱢᱮᱱᱟᱜ ᱠᱚᱣᱟ, ᱟᱹᱰᱤ ᱜᱟᱱ ᱵᱟᱲᱟᱭ ᱦᱚᱲ ᱢᱮᱱᱟᱜ ᱠᱚᱣᱟ, ᱩᱱᱠᱩ ᱛᱟᱵᱚ ᱠᱩᱞᱤ ᱠᱚᱯᱮ, ᱠᱩᱞᱤ ᱡᱚᱝᱟᱜ ᱟᱵᱚᱱ ᱱᱤᱦᱟᱹᱛᱤ᱾ ᱡᱚᱛᱚ ᱦᱚᱲ ᱪᱮᱠᱟᱛᱮ ᱟᱵᱚᱣᱟᱜ ᱵᱟᱲᱟᱭ ᱨᱮᱱᱟᱜ ᱚᱫᱷᱤᱠᱟᱨ ᱢᱮᱱᱟᱜᱼᱟ᱾ ᱟᱨ ᱚᱫᱷᱤᱠᱟᱨ ᱡᱩᱫᱤ ᱵᱟᱹᱱᱩᱜ ᱟᱹᱱᱤᱡ, ᱵᱟᱠᱚ ᱞᱟᱹᱭ ᱟᱵᱚᱱᱟ ᱡᱩᱫᱤ, ᱚᱱᱮ ᱚᱱᱟ ᱠᱷᱟᱹᱛᱤᱨ ᱛᱮᱜᱮ ᱟᱵᱚ ᱫᱚ ᱛᱮᱦᱮᱧ ᱵᱷᱚᱸᱡᱽ ᱫᱤᱥᱚᱢ ᱟᱞᱟᱜᱽ ᱞᱟᱹᱜᱤᱫ ᱫᱚᱵᱚᱱ ᱨᱟᱜᱮᱜᱼᱟ᱾ ᱵᱷᱚᱸᱡᱽ ᱫᱤᱥᱚᱢ ᱟᱞᱟᱜᱽ ᱞᱮᱱᱠᱷᱟᱱ ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ ᱢᱤᱫᱴᱤᱡ ᱵᱚᱱ ᱛᱮᱭᱟᱨ ᱫᱟᱲᱮᱭᱟᱜᱼᱟ, ᱛᱮᱭᱟᱨᱟ ᱢᱮᱱᱛᱮ ᱟᱵᱚᱣᱟᱜ ᱩᱭᱦᱟᱹᱨ ᱢᱮᱱᱟᱜᱼᱟ᱾ ᱡᱟᱦᱟᱸ ᱪᱮ ᱚᱸᱰᱮ ᱫᱚ ᱟᱹᱫᱤᱵᱟᱹᱥᱤᱭᱟᱜ ᱫᱷᱚᱨᱢᱚ, ᱟᱹᱫᱤᱵᱟᱹᱥᱤᱭᱟᱜ ᱵᱷᱟᱥᱟ, ᱥᱟᱱᱟᱢ ᱵᱷᱟᱥᱟ ᱡᱚᱛᱚ ᱨᱮᱱᱟᱜ ᱢᱟᱹᱱ ᱵᱚᱱ ᱮᱢᱟᱜᱼᱟ ᱢᱮᱱᱛᱮ ᱟᱵᱚᱣᱟᱜ ᱩᱭᱦᱟᱹᱨ᱾ ᱠᱤᱱᱛᱩ ᱟᱥᱚᱞ ᱩᱫᱽᱫᱮᱥᱥᱚ ᱫᱚ ᱦᱩᱭᱩᱜ ᱠᱟᱱᱟ ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ᱾ ᱤᱧᱟᱹᱜ ᱩᱭᱦᱟᱹᱨ ᱫᱚ ᱵᱚᱱᱫᱷᱩ ᱢᱟᱱᱮ, ମୟୂରଭଞ୍ଜ ରାଜ୍ୟର ବହୁତ ପ୍ରଶ୍ନ ଅଛି, ସମସ୍ତେ ପ୍ରଶ୍ନ ପଚାରୁଛନ୍ତି, ମୟୂରଭଞ୍ଜ ଯଦି ରାଜ୍ୟ କରିବା କେମିତି ରାଜ୍ୟ ହେବ? ମୋ ଉତ୍ତର, ମୁଁ ତ ସବୁବେଳେ ଆପଣମାନଙ୍କ ପାଖ ସମ୍ମୁଖକୁ ଆସୁଛି ଭିଡ଼ିଓ ମାଧ୍ୟମରେ। ଯଦି କାହାର କିଛି ଆପତ୍ତି ଥାଏ, କମେଣ୍ଟ ମାଧ୍ୟମରେ ଜଣାଇବେ। ମୟୂରଭଞ୍ଜ ରାଜ୍ୟ ଆନ୍ଦୋଳନ ମୋ ପାଇଁ, ମୁଁ କହୁଛି, ଆଦିବାସୀ ଚିନ୍ତାଧାରା ଯୁକ୍ତ ରାଜ୍ୟ ହେବା ଦରକାର। ଯେହେତୁ ମୟୂରଭଞ୍ଜ ଗୋଟିଏ ଆଦିବାସୀ ବହୁଳ ରାଜ୍ୟ, ଆଦିବାସୀ ବହୁଳ ଜିଲ୍ଲା, ଭାଇ, ସରି, ମୁଁ ଭୁଲ କହିଲି, ଏପର୍ଯ୍ୟନ୍ତ ଆମେ ରାଜ୍ୟ କରିନୁ, ଆଦିବାସୀ ବହୁଳ ଜିଲ୍ଲା। ଏଇଠି କିନ୍ତୁ ଗୋଟିଏ ପ୍ରଶ୍ନ, ସବୁବେଳେ ଯେଉଁମାନେ କହୁଛନ୍ତି ଆମେ ଆଦିବାସୀମାନଙ୍କର ଉନ୍ନତି ପାଇଁ ସଦା ସର୍ବଦା ଚେଷ୍ଟିତ, ସଦା ସର୍ବଦା ଚିନ୍ତିତ, ସେମାନଙ୍କୁ କହୁଛି, 2011 ସେନ୍ସସ୍ ଆଉ 2023 ସେନ୍ସସ୍ର ମୁଁ କିଛି ମାନେ ଇଣ୍ଟରନେଟ୍ରୁ ଡାଉନଲୋଡ୍ କରିକି ତଥ୍ୟ ଯେତିକି କଲେକ୍ସନ୍ କରିଛି, ସେଇ ତଥ୍ୟ ଆପଣଙ୍କ ସମ୍ମୁଖକୁ ମୁଁ କିଛି ଆଣୁଛି। 2011 ସେନ୍ସସ୍ରେ, 2011 ସେନ୍ସସ୍ରେ 2011 ସେନ୍ସସ୍ରେ ଆମ ମୟୂରଭଞ୍ଜର ମାନେ ଜନସଂଖ୍ୟା ହେଲା 25,19,738 ଜଣ। 2023ରେ ତାକୁ କିଛି ବଢ଼ିଲେ, 2023 ସେନ୍ସସ୍ ହିସାବରେ ଯାହା ଦେଖାଉଛି ଇଣ୍ଟରନେଟ୍ରେ, 28,27,398, ମାନେ ସବୁ ଧର୍ମ ମିଶିକି। କିନ୍ତୁ ସେଇଠୁ କାଟେଗୋରିକାଲି, କାଟେଗୋରି ୱାଇଜ୍ କରାହେଇଛି। ଫାର୍ଷ୍ଟରେ, ପ୍ରଥମେ ମୁସଲିମ 2011 ସେନ୍ସସ୍ରେ ଥିଲେ 33,706 ଜଣ ମୟୂରଭଞ୍ଜରେ। 2023ରେ 33,706ରୁ ବଢ଼ିକି ଆସିଲେ 37,822। ଏଇଟା ମୁଁ କହୁନି ଭାଇ, ଏଇଟା ଇଣ୍ଟରନେଟ୍ର ତଥ୍ୟ ଆପଣମାନଙ୍କୁ ଶୁଣାଉଛି। ତା ତଳେ ଆସିଲେ ଖ୍ରୀଷ୍ଟିଆନ। ଖ୍ରୀଷ୍ଟିଆନମାନଙ୍କର ସଂଖ୍ୟା 2011 ସେନ୍ସସ୍ ଅନୁଯାୟୀ 15,008 ଜଣ ଥିଲେ। 2023 ହିସାବରେ ତାହା ମାନେ 0.60%, 0.60% ବଢ଼ି 16,840 ଜଣ। ଏବେ ସୁଦ୍ଧା 2023ରେ ମୋଟ ଖ୍ରୀଷ୍ଟିଆନମାନଙ୍କର ସଂଖ୍ୟା ବଢ଼ିକି 15,000 ବଢ଼ିକି ହେଲାଣି 16,840 ଜଣ। ତାପରେ ଶିଖ, ଶିଖମାନଙ୍କର ଜନସଂଖ୍ୟା 2011 ଥିଲା 661 ଜଣ, ଏବେ ବଢ଼ିକି 2023ରେ ହେଲାଣି 742, 661ରୁ 742 ହେଲା। ବୁଦ୍ଧିଷ୍ଟ, ବୌଦ୍ଧ ଧର୍ମାବଲମ୍ବୀ 2011 ଥିଲା 162, ଏବେ ହେଲାଣି 182। ତାପରେ ଜୈନ, ଜୈନମାନଙ୍କର ଜନସଂଖ୍ୟା ଥିଲା 2011ରେ 109 ଜଣ, ଏବେ ହେଲାଣି 122। ତାପରେ not stated, ଯେଉଁମାନେ ତାଙ୍କର ଧର୍ମକୁ ଲେଖିନାହାନ୍ତି, ସେଇମାନଙ୍କ ସଂଖ୍ୟା 2011ରେ 5299, ଏବେ ସେଇଟା ବଢ଼ିଗଲାଣି 5946। ତାପରେ ଲେଖା ହେଇଛି ଅଦର୍ସ। ଅଦର୍ସରେ ଅଛି 2 ଲକ୍ଷ, ସରି, ସରି, ଅଦର୍ସରେ ଅଛି 3,51,714। ଆଉ 2023ରେ ସେଇ ସଂଖ୍ୟା ଆସିଲା 3,94,658। କିନ୍ତୁ ଗୋଟିଏ ମଜାର, ଗୋଟିଏ ଏଇଟା ହେଲା ଆପଣଙ୍କ ମଜାର ସୂଚନା, ଯେଉଁଟାକି ହିନ୍ଦୁ ଧର୍ମାବଲମ୍ବୀ, ହିନ୍ଦୁ ଧର୍ମାବଲମ୍ବୀର ସଂଖ୍ୟା ହେଲା 2011 ସେନ୍ସସ୍ରେ 21,13,079। 2011ରେ ଥିଲା 21,13,079, 2023ରେ ହେଲାଣି 23,71,086। 23,71,086 ହିନ୍ଦୁରେ। କିନ୍ତୁ ଆଉ ଏଇଠି ଆହୁରି ଗୋଟେ ତଥ୍ୟ ଅଛି, ଅଦର୍ସରେ ଯେଉଁମାନେ କି ତାଙ୍କ ଧର୍ମ ଲେଖିନାହାନ୍ତି, 3,51,714 2011ରେ, କିନ୍ତୁ 2023ରେ 3,94,658। ହେଲେ ଭାଇ, ସମସ୍ତେ କହୁଛନ୍ତି ଏଠି ଆମ ମୟୂରଭଞ୍ଜ ଜିଲ୍ଲା ଗୋଟିଏ ଆଦିବାସୀ ବହୁଳ ଜିଲ୍ଲା। ଏଠି ଆମେ ହେଲୁ ସାରନା ଧର୍ମ, ସାରନା ଧର୍ମାବଲମ୍ବୀ ଲୋକ କେତେ ଅଛନ୍ତି କିଛି ସମାନ ନାହିଁ। ହୁଏତ ହେଇଥାଇପାରେ ଆମ ଆଦିବାସୀ ଭାଇମାନେ ମଧ୍ୟ, ଆମ ଆଦିବାସୀ ଲୋକ ମଧ୍ୟ ନିଜକୁ ସାରନା ଧର୍ମରେ ହୁଏତ ସାରନା ଧର୍ମ ହିସାବରେ ନିଜକୁ ମାନେ ସମାଜରେ ପ୍ରତିପାଦିତ କରିବା ପାଇଁ ସେମାନଙ୍କୁ କ'ଣ ଟିକେ ଘୃଣା ଭାବ ଆସୁଛି କି ଭାଇ? ମୁଁ ପଚାରିବି ଆଦିବାସୀମାନଙ୍କ ପାଇଁ। ᱵᱚᱭᱦᱟ ᱠᱚ, ᱡᱟᱦᱟᱸᱭ ᱜᱮ ᱢᱮᱱᱟᱜ ᱟᱠᱟᱫ ᱵᱚᱱᱟ ᱟᱹᱫᱤᱵᱟᱹᱥᱤ ᱠᱚ, ᱥᱟᱱᱛᱟᱲ, ᱞᱟᱲᱠᱟ, ᱢᱟᱦᱞᱮ, ᱢᱩᱰᱟᱹ, ᱡᱟᱦᱟᱸᱭ ᱜᱮ ᱢᱮᱱᱟᱜ ᱟᱠᱟᱫ ᱵᱚᱱ, ᱩᱨᱟᱝ, ᱪᱷᱟᱹᱛᱤᱠ, ᱩᱨᱟᱝ, ᱵᱷᱩᱭᱟᱹ, ᱵᱷᱩᱢᱤ, ᱡᱟᱦᱟᱸᱭ ᱜᱮ ᱢᱮᱱᱟᱜ ᱟᱠᱟᱫ ᱵᱚᱱ, ᱟᱵᱚ ᱵᱚᱱ ᱨᱟᱜᱮᱜᱼᱟ ᱟᱹᱫᱤᱵᱟᱹᱥᱤᱭᱟᱜ ᱫᱷᱚᱨᱚᱢ ᱫᱚ ᱥᱟᱨᱱᱟ᱾ ᱢᱮᱱᱠᱷᱟᱱ ᱱᱚᱣᱟ ᱥᱮᱱᱥᱚᱥ ᱨᱮ ᱥᱟᱨᱱᱟ ᱫᱷᱚᱨᱚᱢ ᱢᱟ ᱵᱟᱹᱱᱩᱜ ᱟᱹᱱᱤᱡ᱾ ᱟᱵᱚ ᱫᱚ ᱮᱱᱠᱷᱟᱱ ᱚᱠᱟᱨᱮ ᱢᱮᱱᱟᱜ ᱟᱠᱟᱫ ᱵᱚᱱᱟ? ᱮᱱᱠᱷᱟᱱ ᱩᱭᱦᱟᱹᱨ ᱢᱟ, ᱟᱵᱚ ᱫᱚ ᱦᱤᱱᱫᱩ ᱨᱮ ᱢᱮᱱᱟᱜ ᱵᱚᱱᱟ ᱪᱮ ᱟᱫᱟᱨᱥ ᱨᱮ ᱢᱮᱱᱟᱜ ᱵᱚᱱᱟ? ᱪᱮᱫ ᱦᱚᱸ ᱛᱟᱵᱚ ᱦᱤᱥᱟᱹᱵ ᱵᱟᱹᱱᱩᱜᱼᱟ᱾ ᱮᱱᱠᱷᱟᱱ ᱡᱩᱫᱤ ᱦᱤᱥᱟᱹᱵ ᱵᱟᱹᱱᱩᱜᱼᱟ, ᱟᱵᱚᱣᱟᱜ ᱡᱟᱦᱮᱨ ᱜᱟᱲ ᱨᱮᱱᱟᱜ ᱯᱩᱭᱥᱟᱹ ᱚᱠᱟ ᱠᱷᱚᱱᱟᱜ ᱦᱤᱡᱩᱜᱼᱟ? ᱠᱚᱣᱟ, ᱟᱵᱚᱣᱟᱜ ᱫᱷᱚᱨᱚᱢ ᱞᱟᱹᱜᱤᱫ, ᱫᱷᱚᱨᱚᱢ ᱜᱟᱲ, ᱫᱷᱚᱨᱚᱢ ᱠᱮᱴᱮᱡ ᱞᱟᱹᱜᱤᱫ ᱯᱩᱭᱥᱟᱹ ᱚᱠᱟ ᱠᱷᱚᱱᱟᱜ ᱦᱤᱡᱩᱜᱼᱟ? ᱪᱮ ᱟᱵᱚᱣᱟᱜ ᱚᱞ ᱪᱤᱠᱤ ᱞᱟᱹᱜᱤᱫ ᱥᱚᱨᱠᱟᱨ ᱛᱤᱱᱟᱹᱜ ᱪᱮᱫ ᱮ ᱪᱮᱠᱟᱭᱟ ᱛᱟᱵᱚ? ᱱᱚᱜᱼᱚ ᱱᱚᱣᱟ ᱦᱩᱭᱩᱜ ᱠᱟᱱᱟ ᱚᱥᱚᱞ, ᱟᱹᱞᱤᱧᱟᱜ ᱦᱤᱥᱟᱹᱵ ᱛᱮᱫᱚ ᱱᱚᱜᱼᱚ ᱱᱚᱣᱟ ᱦᱩᱭᱩᱜ ᱠᱟᱱᱟ ᱚᱥᱚᱞ ᱛᱚᱛᱛᱷᱚ᱾ ᱟᱨ ᱵᱟᱝᱠᱷᱟᱱ ᱡᱟᱦᱟᱸ ᱜᱮᱯᱮ ᱧᱮᱞᱮᱫ ᱛᱟᱵᱚᱱᱟ ᱱᱚᱣᱟ ᱵᱷᱤᱰᱤᱭᱳ, ᱟᱯᱮ ᱠᱚᱴᱷᱮᱱ ᱱᱮᱦᱚᱨ, ᱵᱩᱜᱤ ᱟᱨ ᱵᱟᱹᱲᱤᱡ ᱫᱚ ᱟᱯᱮ ᱯᱮ ᱞᱟᱹᱭᱟ, ᱥᱟᱹᱨᱤ ᱟᱨ ᱮᱲᱮ ᱠᱟᱛᱷᱟ ᱦᱚᱸ ᱟᱯᱮ ᱯᱮ ᱞᱟᱹᱭᱟ, ᱥᱚᱫᱚᱨ ᱟᱯᱮ᱾ ᱥᱟᱹᱨᱤ ᱠᱟᱱᱟ ᱪᱮ ᱮᱲᱮ ᱠᱟᱱᱟ ᱟᱯᱮ ᱯᱮ ᱞᱟᱹᱭ ᱜᱮᱭᱟ᱾ ᱦᱳᱭᱛᱳ ᱢᱤᱢᱤᱫ ᱦᱚᱲ ᱠᱚ ᱢᱮᱱᱮᱫ ᱜᱮᱭᱟ, ᱱᱩᱭ ᱱᱟᱦᱟᱜ ᱛᱤᱱᱟᱹᱜ ᱪᱮᱫ ᱮ ᱪᱮᱠᱟᱭᱟ ᱤᱭᱩᱴᱤᱭᱩᱵ ᱨᱮ, ᱵᱷᱩᱜᱤᱡ ᱫᱚ ᱵᱷᱩᱜ ᱦᱚᱪᱚᱣᱟᱭ ᱢᱮ, ᱦᱟᱹᱛᱤ ᱛᱟᱭᱚᱢ ᱨᱮ ᱥᱮᱛᱟ ᱫᱚᱠᱚ ᱵᱷᱩᱜ ᱜᱮᱭᱟ᱾ ᱛᱤᱱᱟᱹᱜ ᱫᱤᱱ ᱮ ᱵᱷᱩᱜᱟ, ᱵᱷᱩᱜ ᱵᱷᱩᱜ ᱛᱮ ᱞᱟᱸᱜᱟ ᱞᱮᱱᱠᱷᱟᱱ ᱟᱡ ᱛᱮᱜᱮ ᱛᱤᱨᱩᱜᱼᱟ᱾ ᱵᱚᱭᱦᱟ, ᱠᱤᱱᱛᱩ ᱪᱮᱱᱮᱞ ᱤᱧ ᱮᱦᱚᱵ ᱟᱠᱟᱫᱼᱟ, ᱱᱚᱣᱟ ᱞᱟᱹᱜᱤᱫ ᱛᱮ ᱟᱯᱮ ᱠᱚ ᱥᱟᱢᱟᱝ ᱛᱮ ᱟᱹᱜᱩᱭᱟ ᱢᱮᱱᱛᱮ, ᱥᱚᱫᱚᱨᱟᱹᱧ ᱢᱮᱱᱛᱮ, ᱥᱟᱹᱨᱤ ᱠᱟᱛᱷᱟ ᱟᱹᱜᱩᱭ ᱞᱟᱹᱜᱤᱫ ᱛᱮ ᱟᱯᱮ ᱠᱚᱴᱷᱮᱱ ᱤᱧ ᱦᱤᱡᱩᱜ ᱠᱟᱹᱱᱟᱹᱧ᱾ ᱟᱨ ᱦᱮᱡ ᱟᱠᱟᱧ ᱛᱟᱦᱮᱸ ᱠᱚᱧ, ᱟᱞᱚᱯᱮ ᱵᱷᱟᱹᱵᱤᱭᱟ 2024 ᱤᱞᱮᱠᱥᱚᱱ ᱪᱟᱵᱟᱭᱮᱱᱟ ᱢᱮᱱᱛᱮ ᱤᱧᱟᱹᱜ ᱢᱤᱥᱚᱱ ᱛᱤᱧ ᱵᱚᱱᱫᱚᱜᱼᱟ ᱢᱮᱱᱛᱮ᱾ 2024 ᱯᱚᱨᱮ ᱫᱚ ᱟᱨᱦᱚᱸᱧ ᱠᱮᱴᱮᱡᱟ ᱛᱤᱧ ᱢᱤᱥᱚᱱ, ᱟᱨᱦᱚᱸ ᱢᱤᱫᱴᱤᱡ ᱦᱚᱲ, ᱤᱧ ᱢᱤᱫᱴᱤᱡ ᱢᱤᱱᱟᱹᱧᱟ, ᱢᱤᱫᱴᱤᱡ ᱠᱷᱚᱱᱟᱜ ᱩᱱ ᱡᱚᱦᱚᱜ ᱫᱚ 2024 ᱯᱚᱨᱮ ᱤᱧ ᱞᱮᱠᱟᱱ ᱠᱚ ᱦᱟᱡᱟᱨ ᱦᱚᱲᱤᱧ ᱛᱮᱭᱟᱨ ᱠᱚᱣᱟ ᱢᱮᱱᱛᱮ ᱤᱧᱟᱹᱜ ᱛᱤᱧ, ᱤᱧ ᱴᱷᱮᱱ ᱵᱷᱚᱨᱥᱟ ᱢᱮᱱᱟᱜᱼᱟ, ᱵᱤᱥᱣᱟᱥ ᱢᱮᱱᱟᱜᱼᱟ, ᱢᱟᱨᱟᱝ ᱵᱩᱨᱩ ᱟᱥᱤᱨᱵᱟᱫᱽ ᱢᱮᱱᱟᱜᱼᱟ, ᱡᱟᱦᱮᱨ ᱟᱭᱳ ᱟᱥᱤᱨᱵᱟᱫᱽ ᱢᱮᱱᱟᱜᱼᱟ, ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱦᱚᱸ ᱟᱥᱤᱨᱵᱟᱫᱽ ᱢᱮᱱᱟᱜ ᱜᱮᱭᱟ, ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱦᱚᱸ ᱟᱥᱤᱨᱵᱟᱫᱽ ᱢᱮᱱᱟᱜ ᱟᱠᱟᱫ ᱜᱮᱭᱟ, ᱥᱚᱨᱚᱜᱽᱯᱩᱨᱤ ᱠᱷᱚᱱᱟᱜ ᱢᱮᱱᱟᱜ ᱟᱠᱟᱫ ᱠᱚᱜᱮᱭᱟ ᱥᱟᱱᱟᱢ ᱵᱚᱸᱜᱟ ᱵᱩᱨᱩ, ᱩᱱᱠᱩ ᱠᱚ ᱟᱥᱤᱨᱵᱟᱫᱽ ᱛᱮ ᱛᱮᱦᱮᱧ ᱡᱤᱛᱠᱟᱹᱨ ᱦᱩᱭᱩᱜ ᱜᱮᱭᱟ ᱟᱨ ᱵᱚᱱ ᱡᱤᱛᱠᱟᱹᱨᱚᱜ ᱜᱮᱭᱟ, ᱢᱚᱱᱮ ᱠᱮᱴᱮᱡ ᱠᱟᱛᱮ ᱵᱚᱱ ᱛᱟᱦᱮᱱᱟ᱾ ᱚᱱᱟ ᱥᱟᱱᱟᱢ ᱠᱚᱴᱷᱮᱱ ᱢᱮᱱ ᱢᱮᱱᱛᱮ ᱛᱟᱵᱚ ᱟᱹᱰᱤ ᱜᱟᱱᱤᱧ ᱢᱮᱱ ᱠᱮᱫ ᱜᱮᱭᱟ, ᱵᱩᱜᱤ ᱟᱨ ᱵᱟᱹᱲᱤᱡ ᱯᱮ ᱞᱟᱹᱭ ᱜᱮᱭᱟ, ᱵᱮᱥᱟᱜ ᱟᱨ ᱵᱟᱹᱲᱤᱡᱟᱜ ᱵᱚᱱ ᱥᱟᱞᱟᱭ ᱜᱮᱭᱟ, ᱵᱟᱹᱲᱤᱡᱟᱜ ᱛᱮᱫ ᱫᱚᱵᱚᱱ ᱦᱤᱲᱤᱧᱟ, ᱵᱩᱜᱤᱭᱟᱜ ᱵᱚᱱ ᱟᱯᱱᱟᱨᱟ ᱢᱮᱱᱛᱮ ᱟᱯᱮ ᱴᱷᱮᱱ ᱱᱮᱦᱚᱨ᱾ ᱱᱤᱱᱟᱹᱜ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱤᱧ ᱤᱭᱟᱹ᱾ ᱚᱱᱠᱟ ᱞᱟᱹᱜᱤᱫ ᱴᱚᱯᱤᱠ ᱞᱟᱹᱜᱤᱫ ᱫᱚ ᱟᱨᱦᱚᱸ ᱟᱹᱰᱤ ᱜᱟᱱ ᱜᱮ ᱢᱮᱱᱟᱜᱼᱟ ᱰᱤᱥᱠᱟᱥᱚᱱ ᱞᱟᱹᱜᱤᱫ ᱛᱮ, ᱠᱤᱱᱛᱩ ᱥᱚᱢᱚᱭ ᱨᱮᱱᱟᱜ ᱚᱵᱷᱟᱵᱽ, ᱡᱮ ᱵᱷᱤᱰᱤᱭᱳ ᱡᱟᱹᱥᱛᱤᱭᱟ ᱵᱟᱝ ᱤᱧ ᱫᱟᱲᱮᱭᱟᱜ ᱠᱟᱱᱟ, ᱚᱱᱟᱛᱮ ᱵᱟᱝ ᱤᱧ ᱥᱚᱫᱚᱨᱮᱫ ᱟᱹᱧ᱾ ᱢᱟ ᱛᱚᱵᱮ ᱠᱷᱟᱱ ᱫᱮᱞᱟ ᱵᱚ ᱛᱮᱦᱮᱧ ᱟᱨᱦᱚᱸ ᱩᱱᱠᱤᱱ ᱢᱟᱨᱟᱝ ᱵᱩᱨᱩ ᱡᱟᱦᱮᱨ ᱟᱭᱳ ᱩᱢᱩᱞ ᱴᱷᱮᱱ ᱩᱢᱩᱞᱚᱜ ᱟᱵᱚᱱ ᱢᱮᱱᱛᱮ ᱟᱯᱮ ᱠᱚᱴᱷᱮᱱ ᱱᱮᱦᱚᱨ᱾ ᱟᱨ ᱠᱩᱥᱤᱭᱟᱜ ᱜᱮᱭᱟ ᱯᱮ, ᱥᱟᱶᱛᱮ ᱵᱷᱤᱰᱤᱭᱳ ᱱᱟᱦᱟᱜ ᱯᱟᱞᱮ ᱯᱮ ᱠᱩᱥᱤᱭᱟᱜ ᱜᱮᱭᱟ, ᱟᱨ ᱡᱟᱹᱥᱛᱤ ᱠᱷᱚᱱᱟᱜ ᱡᱟᱹᱥᱛᱤ ᱯᱮ ᱥᱮᱭᱟᱨᱟ ᱢᱮᱱᱛᱮ ᱱᱮᱦᱚᱨ᱾ ᱢᱟ ᱛᱚᱵᱮ ᱱᱤᱱᱟᱹᱜ ᱜᱮ ᱢᱮᱱ ᱠᱟᱛᱮ ᱥᱟᱱᱟᱢ ᱠᱚ ᱵᱤᱫᱟᱹᱭ ᱤᱫᱤᱭᱟ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱩᱱᱟᱹᱨᱟᱢ ᱥᱚᱨᱮᱱ ᱡᱤᱛᱠᱟᱹᱨ᱾